ᱛᱤᱦᱤᱧᱟᱜ ᱱᱚᱣᱟ ᱵᱷᱤᱰᱤᱭᱳ ᱫᱚ ᱟᱹᱜᱩ ᱦᱩᱭᱮᱱᱟ ᱢᱟᱱᱚᱛᱟᱱ ᱱᱚᱨᱮᱥ ᱦᱮᱢᱵᱨᱚᱢ ᱜᱚᱢᱠᱮᱭᱟᱜ ᱠᱚᱢᱮᱱᱴ ᱞᱮᱠᱟᱛᱮ᱾ ᱪᱮᱫᱟᱜ ᱥᱮ ᱱᱚᱨᱮᱥ ᱦᱮᱢᱵᱨᱚᱢ ᱜᱚᱢᱠᱮ ᱟᱹᱰᱤ ᱟᱹᱰᱤ ᱥᱟᱨᱦᱟᱣ ᱱᱚᱣᱟ ᱥᱟᱹᱨᱤ ᱥᱟᱨᱱᱟ ᱪᱮᱱᱮᱞ ᱯᱟᱦᱴᱟ ᱠᱷᱚᱱᱟᱜ, ᱥᱟᱶ ᱥᱟᱶᱛᱮ ᱤᱧ ᱯᱟᱦᱴᱟ ᱠᱷᱚᱱ ᱦᱚᱸ᱾ ᱪᱮᱫᱟᱜ ᱥᱮ ᱵᱟᱝᱟ, ᱱᱚᱣᱟ ᱢᱟᱲᱟᱝ ᱱᱚᱣᱟ ᱥᱮᱱᱴᱮᱱᱥ ᱥᱮ ᱟᱹᱭᱟᱹᱛ ᱨᱮᱭᱟᱜ ᱢᱤᱫᱴᱟᱝ ᱵᱷᱤᱰᱤᱭᱳ ᱮᱢ ᱛᱟᱦᱮᱸ ᱠᱟᱱᱟ ᱥᱮ ᱮᱢ ᱦᱩᱭ ᱞᱮᱱᱟ, ᱚᱱᱟᱨᱮ ᱩᱱᱤ ᱠᱚᱢᱮᱱᱴ ᱠᱟᱛᱮᱫ ᱤᱧᱟᱹᱜ ᱡᱟᱦᱟᱸ ᱦᱤᱲᱤᱡ, ᱚᱱᱟᱭ ᱥᱩᱫᱷᱟᱹᱨ ᱨᱮᱭᱟᱜ ᱫᱟᱣ ᱥᱮ ᱫᱤᱥ ᱦᱩᱫᱤᱥᱮ ᱮᱢ ᱪᱟᱞ ᱟᱠᱟᱣᱟᱫᱤᱧᱟ᱾ ᱛᱚ ᱚᱱᱟ ᱞᱮᱠᱟ ᱛᱮᱜᱮ ᱛᱤᱦᱤᱧ ᱱᱚᱜᱼᱚᱭ ᱱᱚᱣᱟ ᱵᱳᱨᱰ ᱨᱮ ᱚᱞ ᱦᱩᱭ ᱠᱟᱱᱟ, ᱡᱟᱦᱟᱸ ᱦᱤᱲᱤᱡ ᱠᱚ ᱛᱟᱦᱮᱸ ᱠᱟᱱᱟ ᱚᱱᱟ ᱠᱚ ᱥᱩᱫᱷᱟᱹᱨ ᱠᱟᱛᱮᱫ, ᱟᱫᱚ ᱚᱱᱟ ᱜᱮᱵᱚᱱ ᱪᱟᱨᱪᱟᱭᱟ ᱥᱮ ᱚᱱᱟ ᱵᱚᱱ ᱟᱸᱡᱚᱢ ᱢᱟ ᱥᱮᱵᱚᱱ ᱧᱮᱞᱟ᱾ ᱛᱚ ᱱᱚᱰᱮ ᱡᱟᱦᱟᱸ ᱚᱞ ᱦᱩᱭ ᱟᱠᱟᱱᱟ ᱤᱝᱨᱮᱡᱤ ᱛᱮ "I play", ᱚᱱᱟᱜᱮ ᱥᱟᱱᱛᱟᱲᱤ ᱛᱮ ᱱᱚᱰᱮ ᱚᱞ ᱦᱩᱭ ᱟᱠᱟᱱᱟ ᱥᱮ ᱞᱟᱹᱭᱚᱜᱚᱜ ᱠᱟᱱᱟ, "ᱤᱧᱤᱧ ᱠᱷᱮᱞᱳᱰᱟ᱾" "You go", ᱟᱢᱮᱢ ᱪᱟᱞᱟᱜᱼᱟ᱾ "We eat", ᱟᱵᱚ ᱵᱚ ᱡᱚᱢᱟ᱾ "Our house", ᱢᱟᱱᱮ ᱟᱞᱮᱭᱟᱜ ᱚᱲᱟᱜ᱾ "They run", ᱩᱱᱠᱩ ᱠᱚ ᱧᱤᱨᱟᱜᱼᱟ ᱥᱮ ᱠᱚ ᱫᱟᱹᱲᱟᱜᱼᱟ᱾ "He reads", ᱩᱱᱤ ᱯᱟᱲᱦᱟᱜᱼᱟ᱾ "He has a book", ᱩᱱᱤᱭᱟᱜ ᱢᱤᱫᱴᱟᱝ ᱯᱚᱛᱚᱵ ᱢᱮᱱᱟᱜᱼᱟ᱾ "You have a bag", ᱟᱢᱟᱜ ᱢᱤᱫᱴᱟᱝ ᱛᱷᱩᱭᱞᱟᱹᱜ ᱢᱮᱱᱟᱜᱼᱟ᱾ "You have a dog", ᱟᱯᱮᱨᱮᱱ ᱢᱤᱫᱴᱟᱝ ᱥᱮᱛᱟ ᱢᱮᱱᱟᱭᱟ᱾ ᱥᱤ ᱨᱟᱭᱤᱴᱥ, ᱩᱱᱤ ᱚᱞᱚᱜᱼᱟ ᱟᱨ ᱵᱟᱝ ᱩᱱᱤ ᱚᱞᱟ᱾ ᱱᱚᱜᱼᱚ ᱱᱚᱝᱠᱟ ᱱᱚᱣᱟ ᱤᱝᱨᱮᱡᱤ ᱟᱹᱭᱟᱹᱛ ᱨᱮᱭᱟᱜ ᱥᱮ ᱤᱝᱨᱮᱡᱤ ᱥᱮᱱᱴᱮᱱᱥ ᱨᱮᱭᱟᱜ ᱟᱵᱚ ᱥᱟᱱᱛᱟᱲᱤ ᱟᱹᱭᱟᱹᱛ ᱥᱮ ᱵᱟᱠᱠᱚ ᱥᱮ ᱥᱮᱱᱴᱮᱱᱥ ᱵᱚᱱ ᱞᱟᱹᱭᱟ ᱡᱟᱦᱟᱸ ᱤᱝᱨᱮᱡᱤ ᱛᱮ, ᱱᱚᱜᱼᱚ ᱱᱚᱝᱠᱟ ᱦᱩᱭᱩᱜ ᱠᱟᱱᱟ᱾ ᱛᱚ ᱱᱚᱰᱮ ᱱᱚᱣᱟ ᱦᱚᱛᱮᱡ ᱛᱮᱜᱮ ᱟᱨᱦᱚᱸ ᱱᱚᱰᱮ ᱢᱤᱫ ᱵᱟᱨ ᱤᱝᱨᱮᱡᱤ ᱣᱟᱨᱰ ᱥᱮ ᱡᱟᱦᱟᱸ ᱟᱹᱲᱟᱹ ᱠᱚ ᱚᱞ ᱦᱩᱭ ᱠᱟᱱᱟ, ᱚᱱᱟ ᱫᱚ ᱱᱚᱣᱟ ᱦᱚᱛᱮᱡ ᱛᱮᱜᱮ ᱱᱚᱰᱮ ᱵᱚᱱ ᱵᱟᱰᱟᱭ ᱛᱚᱨᱟ ᱠᱟᱜᱼᱟ᱾ ᱤᱭᱩ, ᱤᱭᱩ ᱛᱮᱜᱮ ᱟᱵᱚ ᱥᱟᱱᱛᱟᱲᱤ ᱛᱮ ᱱᱤᱱᱟᱹᱜ ᱜᱟᱱ ᱟᱹᱲᱟᱹ ᱵᱩᱡᱷᱟᱹᱜ ᱠᱟᱱᱟ, ᱡᱟᱦᱟᱸ ᱫᱚ ᱟᱢ, ᱟᱢᱟᱜ, ᱟᱯᱮᱭᱟᱜ, ᱟᱯᱮ, ᱱᱚᱜᱼᱚ ᱱᱚᱣᱟ ᱠᱚ᱾ ᱚᱱᱠᱟᱜᱮ ᱤᱝᱨᱮᱡᱤ ᱛᱮ ᱥᱤ ᱟᱨ ᱦᱤ ᱢᱮᱱᱟᱜᱼᱟ᱾ ᱱᱚᱣᱟ ᱫᱚᱵᱚᱱ ᱵᱟᱰᱟᱭᱟ ᱡᱮ ᱡᱮᱱᱰᱟᱨ ᱥᱮ ᱡᱟᱱᱟᱝ ᱞᱮᱠᱟᱛᱮ ᱥᱤ ᱫᱚ ᱠᱩᱲᱤ ᱡᱟᱱᱟᱝ ᱠᱟᱱᱟ, ᱥᱮ ᱤᱝᱨᱮᱡᱤ ᱛᱮᱫᱚ ᱡᱟᱦᱟᱸ ᱯᱷᱮᱢᱤᱱᱟᱭᱤᱱ ᱡᱮᱱᱰᱟᱨ ᱠᱚ ᱢᱮᱛᱟᱜ ᱠᱟᱱᱟ, ᱟᱨ ᱦᱤ ᱫᱚ ᱠᱚᱲᱟ ᱡᱟᱱᱟᱝ ᱥᱮ ᱤᱝᱨᱮᱡᱤ ᱛᱮᱫᱚ ᱢᱮᱥᱠᱩᱞᱟᱭᱤᱱ ᱡᱮᱱᱰᱟᱨ᱾ ᱟᱫᱚ ᱚᱱᱟᱜᱮ ᱥᱟᱱᱛᱟᱲ ᱛᱮᱫᱚ ᱚᱠᱟ ᱟᱹᱲᱟᱹ ᱠᱚ ᱦᱩᱭᱩᱜᱼᱟ? ᱱᱚᱰᱮ ᱢᱮᱱᱟᱜᱼᱟ ᱩᱱᱤ ᱥᱮ ᱩᱱᱤᱭᱟᱜ, ᱱᱚᱜᱼᱚ ᱱᱚᱣᱟ ᱟᱹᱲᱟᱹ ᱠᱚ ᱦᱩᱭᱩᱜᱼᱟ᱾ ᱟᱨ ᱫᱮ ᱛᱮᱫᱚ ᱤᱝᱨᱮᱡᱤ ᱡᱟᱦᱟᱸ ᱫᱮ ᱣᱟᱨᱰ ᱢᱮᱱᱟᱜᱼᱟ ᱥᱮ ᱟᱹᱲᱟᱹ ᱢᱮᱱᱟᱜᱼᱟ, ᱚᱱᱟᱛᱮ ᱥᱟᱱᱛᱟᱲᱤ ᱛᱮᱫᱚ ᱵᱩᱡᱷᱟᱹᱜᱼᱟ ᱩᱱᱠᱩ, ᱩᱱᱠᱩᱣᱟᱜ, ᱦᱟᱹᱱᱤ, ᱦᱟᱹᱱᱠᱩᱣᱟᱜ᱾ ᱱᱚᱜᱼᱚ ᱱᱚᱣᱟ ᱠᱚ ᱟᱹᱲᱟᱹ ᱥᱟᱱᱛᱟᱲᱤ ᱛᱮ ᱵᱩᱡᱷᱟᱹᱜᱼᱟ᱾ ᱛᱚ ᱡᱟᱭᱦᱳᱠ, ᱱᱚᱨᱮᱥ ᱦᱮᱢᱵᱨᱚᱢ ᱜᱚᱢᱠᱮ ᱟᱹᱰᱤ ᱟᱹᱰᱤ ᱥᱟᱨᱦᱟᱣ᱾ ᱟᱨ ᱚᱱᱟ ᱥᱟᱶᱛᱮ ᱟᱨ ᱢᱤᱫᱴᱟᱝ ᱡᱟᱦᱟᱸ ᱠᱚᱢᱮᱱᱴ ᱟᱠᱟᱫᱟ, ᱚᱱᱟ ᱫᱚ ᱵᱷᱤᱰᱤᱭᱳ ᱫᱚ ᱛᱟᱦᱮᱸ ᱠᱟᱱᱟ ᱠᱟᱱᱣᱟ ᱯᱟᱹᱨᱤᱥ ᱟᱹᱲᱟᱹ ᱨᱮᱭᱟᱜ ᱵᱷᱤᱰᱤᱭᱳ, ᱥᱮ ᱡᱟᱦᱟᱸ ᱤᱝᱨᱮᱡᱤ ᱛᱮ ᱵᱷᱟᱨᱵ ᱠᱚ ᱢᱮᱛᱟᱜ ᱠᱟᱱᱟ᱾ ᱛᱚ ᱚᱱᱟᱨᱮ ᱡᱟᱦᱟᱸᱭ ᱠᱚᱢᱮᱱᱴ ᱟᱠᱟᱫᱟ, ᱡᱮ ᱱᱚᱝᱠᱟᱱ ᱠᱟᱹᱢᱤ ᱠᱚᱫᱚ ᱠᱟᱹᱢᱤ ᱤᱫᱤ ᱨᱮᱭᱟᱜ ᱞᱟᱹᱠᱛᱤ ᱠᱟᱱᱟ ᱟᱨ ᱠᱟᱹᱢᱤ ᱤᱫᱤ ᱢᱟ᱾ ᱛᱚ ᱚᱵᱚᱥᱥᱳᱭ ᱱᱚᱣᱟ ᱥᱟᱹᱨᱤ ᱥᱟᱨᱱᱟ ᱢᱤᱥᱚᱱ ᱪᱮᱱᱮᱞ ᱛᱚᱨᱚᱯ ᱠᱷᱚᱱᱟᱜ ᱟᱹᱰᱤ ᱟᱹᱰᱤ ᱠᱩᱨᱩᱢᱩᱴᱩ ᱛᱟᱦᱮᱱ ᱠᱟᱱᱟ ᱱᱚᱝᱠᱟᱱ ᱵᱷᱤᱰᱤᱭᱳ ᱠᱚ ᱥᱟᱯᱲᱟᱣ ᱤᱫᱤ᱾ ᱟᱨ ᱱᱚᱨᱮᱥ ᱦᱮᱢᱵᱨᱚᱢ ᱜᱚᱢᱠᱮ ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱚᱱᱟ ᱥᱟᱶ ᱥᱟᱶᱛᱮ ᱤᱧ ᱯᱟᱦᱴᱟ ᱠᱷᱚᱱᱟᱜ ᱡᱚᱦᱟᱨᱤᱧ ᱪᱟᱞᱟᱭ ᱠᱟᱱᱟ᱾ ᱛᱚ ᱛᱤᱦᱤᱧᱟᱜ ᱵᱷᱤᱰᱤᱭᱳ ᱫᱚ ᱱᱤᱱᱟᱹᱜ ᱜᱮ᱾ ᱟᱨ ᱟᱨᱦᱚᱸ ᱡᱟᱦᱟᱸᱭ ᱵᱟᱰᱟᱭ ᱛᱮᱱᱟᱜ ᱠᱚᱫᱚ ᱫᱟᱨᱟᱭᱟᱜ ᱫᱤᱱ ᱨᱮ ᱱᱟᱣᱟ ᱱᱟᱣᱟ ᱵᱷᱤᱰᱤᱭᱳ ᱠᱚᱨᱮ ᱪᱟᱨᱪᱟᱭ ᱦᱩᱭᱩᱜᱼᱟ᱾ ᱟᱯᱮ ᱦᱚᱸ ᱡᱟᱣᱜᱮ ᱵᱷᱤᱰᱤᱭᱳ ᱠᱚ ᱧᱮᱞ ᱤᱫᱤ ᱯᱮ᱾ ᱟᱨ ᱫᱤᱥ ᱦᱩᱫᱤᱥ ᱞᱟᱹᱜᱤᱫ ᱛᱮᱫᱚ ᱠᱚᱢᱮᱱᱴ ᱛᱟᱵᱚᱱ ᱯᱮ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾